जो हमारा ये यहाँ पे दिखाई दे रहा है, जो पहला है मंझी थान, उसका बाद जाहेर थान और उसका बाद कुडम थान, नायके थान, यही हम प्राकृतिक पूजों के हिसाब से हम यही सदियों से मानते आ रहे हैं कि हम लोग हिंदू में भी नहीं है, क्रिश्चियन में भी नहीं है और बुद्धिस्ट में भी नहीं है, जैन पारसी में भी नहीं है। हम लोग प्राकृतिक धर्म है, प्राकृतिक मानते हैं। हम लोग सरना धर्म मानते हैं। ᱥᱟᱱᱟᱢ ᱠᱚ ᱫᱚᱨᱥᱚᱠ ᱠᱚ, ᱛᱮᱦᱮᱧ ᱤᱧ ᱧᱮᱞ ᱪᱮᱫ ᱯᱮ ᱠᱟᱱᱟ ᱢᱤᱫ ᱢᱤᱫ ᱜᱚᱴᱮᱱ ᱜᱟᱹᱦᱤᱨ ᱠᱷᱚᱵᱚᱨ ᱠᱚ᱾ ᱥᱟᱱᱛᱟᱲ ᱠᱚᱫᱚ ᱡᱟᱣ ᱜᱮᱠᱚ ᱵᱚᱸᱜᱟ ᱵᱩᱨᱩᱜᱼᱟ ᱡᱟᱦᱮᱨ ᱛᱷᱟᱱ, ᱢᱟᱹᱡᱷᱤ ᱛᱷᱟᱱ ᱨᱮ᱾ ᱟᱨ ᱚᱱᱠᱟ ᱞᱮᱠᱟᱛᱮ ᱱᱤᱛᱚᱜ ᱧᱮᱞ ᱪᱮᱫ ᱯᱮ ᱠᱟᱱᱟ, ᱪᱤᱨᱟᱝ ᱡᱮᱞᱟ ᱥᱟᱱᱛᱤᱯᱩᱨ ᱡᱤᱭᱟᱹᱱᱯᱩᱨ ᱰᱟᱦᱟᱨ ᱴᱚᱞᱟ ᱟᱛᱳ ᱨᱮᱱ ᱥᱟᱱᱛᱟᱲ ᱠᱚᱫᱚ ᱦᱟᱯᱛᱟ ᱯᱤᱪᱷᱟᱹ ᱥᱤᱸᱜᱤ ᱢᱟᱦᱟ, ᱢᱮᱛᱟᱜ ᱢᱮ, ᱡᱟᱦᱮᱨ ᱜᱟᱲ ᱨᱮ ᱱᱩᱠᱩ ᱡᱟᱨᱣᱟ ᱠᱟᱛᱮ ᱠᱚ ᱵᱚᱸᱜᱟ ᱵᱩᱨᱩᱜᱼᱟ᱾ ᱟᱨ ᱱᱩᱠᱩ ᱠᱚ ᱡᱟᱨᱣᱟ ᱟᱠᱟᱱ, ᱱᱩᱠᱩ ᱠᱚ ᱧᱮᱞᱚᱜ ᱠᱟᱱ ᱱᱚᱣᱟ ᱡᱟᱨᱣᱟ ᱨᱮ ᱢᱟᱹᱡᱷᱤ ᱛᱷᱟᱱ ᱨᱮ ᱵᱚᱸᱜᱟ ᱵᱩᱨᱩ ᱥᱮ ᱡᱟᱦᱮᱨ ᱛᱷᱟᱱ ᱨᱮ ᱵᱚᱸᱜᱟ ᱵᱩᱨᱩ ᱛᱟᱭᱚᱢ ᱱᱩᱠᱩ ᱟᱹᱰᱤ ᱨᱚᱠᱚᱢᱟᱜ ᱥᱚᱢᱟᱡᱽ ᱥᱩᱥᱟᱹᱨᱤᱭᱟᱹ ᱥᱮ ᱥᱚᱢᱟᱡᱽ ᱪᱮᱫ ᱞᱮᱠᱟ ᱛᱮᱠᱚ ᱥᱩᱥᱟᱹᱨᱟ, ᱚᱱᱟ ᱞᱮᱠᱟᱱᱟᱜ ᱨᱮᱦᱚᱸ ᱱᱩᱠᱩ ᱠᱚ ᱜᱟᱯᱟᱞᱢᱟᱨᱟᱣ ᱮᱫᱟ᱾ ᱮᱱᱛᱮᱫ ᱱᱚᱣᱟ ᱡᱟᱨᱣᱟ ᱥᱟᱞᱟᱜ ᱛᱮᱜᱮ ᱫᱤᱥᱚᱢ ᱮᱞᱟᱠᱟ ᱥᱮ ᱥᱟᱱᱟᱢ ᱴᱚᱴᱷᱟ ᱨᱮᱭᱟᱜ ᱠᱷᱚᱵᱚᱨ ᱠᱚ ᱱᱚᱰᱮ ᱠᱚ ᱞᱟᱹᱭ ᱦᱟᱹᱴᱤᱧ ᱡᱚᱝᱟᱱᱟ᱾ ᱟᱨ ᱟᱛᱳ ᱴᱚᱞᱟ ᱨᱮᱭᱟᱜ ᱡᱟᱦᱟᱸ ᱚᱥᱩᱵᱤᱫᱷᱟ ᱥᱮ ᱡᱟᱦᱟᱸ ᱞᱮᱠᱟᱱᱟᱜ ᱪᱤᱱᱛᱟᱹ ᱪᱚᱨᱪᱟ ᱱᱚᱰᱮ ᱠᱷᱚᱱ ᱠᱚ ᱪᱤᱱᱛᱟᱹ ᱪᱚᱨᱪᱟᱭᱟ᱾ ᱮᱱᱛᱮᱫ ᱵᱚᱸᱜᱟ ᱵᱩᱨᱩ ᱥᱟᱛᱟᱦᱮᱫ ᱛᱮ ᱴᱚᱞᱟ ᱟᱛᱳ ᱨᱮᱭᱟᱜ ᱨᱟᱹᱭ ᱨᱤᱛ ᱥᱟᱱᱟᱢᱟᱜ ᱵᱟᱧᱪᱟᱣ ᱫᱚᱦᱚᱭ ᱞᱟᱹᱜᱤᱫ ᱛᱮ ᱟᱹᱜᱤᱞ ᱥᱤᱨᱡᱚᱱ ᱠᱷᱚᱱ ᱚᱠᱟ ᱠᱚ ᱧᱮᱞ ᱟᱹᱜᱩ ᱟᱠᱟᱫ, ᱚᱱᱟ ᱠᱩᱨᱩᱢᱩᱴᱩ ᱨᱮ ᱦᱮᱱᱟᱜ ᱠᱚᱣᱟ᱾ ᱟᱹᱫᱤᱵᱟᱹᱥᱤ ᱥᱟᱱᱛᱟᱞ ᱠᱚ ᱱᱤᱛᱚᱜ ᱫᱷᱚᱨᱚᱢ ᱞᱟᱹᱜᱤᱫ ᱛᱮ ᱟᱹᱰᱤ ᱠᱚ ᱡᱳᱨ ᱟᱠᱟᱫ᱾ ᱮᱱᱛᱮᱫ ᱫᱷᱚᱨᱚᱢ ᱨᱮᱭᱟᱜ ᱠᱚᱞᱚᱢ ᱠᱳᱰ ᱵᱟᱠᱚ ᱧᱟᱢ ᱠᱟᱜ ᱠᱷᱟᱹᱛᱤᱨ ᱱᱩᱠᱩ ᱫᱚ ᱢᱤᱢᱤᱫ ᱚᱠᱛᱮ ᱨᱮ ᱟᱹᱰᱤ ᱠᱟᱞᱟᱝ ᱰᱚᱞᱟᱝ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱠᱚ ᱧᱮᱞ ᱧᱟᱢ ᱠᱮᱫᱟ ᱡᱮ ᱫᱷᱚᱨᱚᱢ ᱫᱚ ᱛᱤᱱᱟᱹᱜ ᱢᱟᱨᱟᱝ ᱡᱩᱢᱤᱫᱟᱜ ᱥᱮ ᱛᱤᱱᱟᱹᱜ ᱢᱟᱨᱟᱝ ᱡᱤᱛᱠᱟᱹᱨ ᱮ ᱟᱹᱜᱩ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱛᱮᱦᱮᱧ ᱥᱟᱱᱟᱢ ᱟᱛᱳ ᱴᱚᱴᱷᱟ ᱨᱮᱜᱮ ᱛᱮᱦᱮᱧ ᱧᱮᱞᱚᱜ ᱠᱟᱱᱟ ᱠᱚ ᱥᱟᱨᱱᱟ ᱫᱷᱚᱨᱚᱢᱤᱭᱟᱹ ᱦᱚᱲ ᱫᱚ ᱥᱤᱸᱜᱤ ᱢᱟᱦᱟ ᱯᱤᱪᱷᱟᱹ ᱡᱟᱦᱮᱨ ᱜᱟᱲ ᱨᱮ ᱵᱚᱸᱜᱟ ᱵᱩᱨᱩᱜ ᱟᱠᱚ᱾ ᱟᱨ ᱵᱚᱸᱜᱟ ᱵᱩᱨᱩ ᱛᱟᱭᱚᱢ ᱠᱷᱟᱱ ᱜᱮ ᱟᱠᱚ ᱥᱚᱢᱟᱡᱽ ᱨᱮ ᱞᱟᱹᱜᱤᱫ ᱛᱮ ᱟᱹᱰᱤ ᱟᱸᱴ ᱠᱚ ᱜᱩᱱᱤ ᱵᱷᱟᱹᱵᱤᱜᱼᱟ ᱟᱨ ᱥᱟᱱᱟᱢ ᱞᱮᱠᱟᱱᱟᱜ ᱠᱚ ᱜᱟᱯᱟᱞ ᱢᱟᱨᱟᱣᱟ᱾ ᱟᱨ ᱥᱟᱱᱟᱢ ᱠᱚ ᱫᱚᱨᱥᱚᱠ ᱠᱚ, ᱢᱮᱱᱠᱷᱟᱱ ᱛᱮᱦᱮᱧ ᱢᱤᱫ ᱵᱟᱨ ᱜᱚᱢᱠᱮ ᱠᱚ ᱢᱮᱱᱟᱜ ᱠᱚᱣᱟ, ᱱᱩᱠᱩ ᱠᱟᱛᱷᱟᱧ ᱮᱢ ᱯᱩᱥᱴᱟᱹᱣ ᱦᱚᱪᱚ ᱯᱮᱭᱟ, ᱱᱩᱠᱩ ᱪᱮᱫ ᱞᱮᱠᱟ ᱠᱚ ᱞᱟᱹᱭ ᱠᱮᱭᱟ ᱟᱨ ᱪᱮᱫ ᱞᱮᱠᱟᱱᱟᱜ ᱠᱚ ᱜᱟᱯᱟᱞ ᱢᱟᱨᱟᱣ ᱮᱫᱟ, ᱮᱱᱛᱮᱫ ᱪᱮᱫ ᱞᱮᱠᱟ ᱠᱚ ᱟᱴᱠᱟᱨ ᱟᱠᱟᱫ ᱱᱩᱠᱩ, ᱚᱠᱟᱴᱟᱜ ᱪᱮᱛᱟᱱ ᱨᱮ ᱵᱤᱥᱮᱥ ᱪᱚᱨᱪᱟᱭ ᱫᱚᱦᱚᱭ ᱦᱩᱭᱩᱜᱼᱟ ᱥᱮ ᱦᱩᱫᱤᱥ ᱜᱟᱱᱰᱚᱱ ᱫᱚᱦᱚᱭ ᱦᱩᱭᱩᱜᱼᱟ, ᱚᱱᱟ ᱵᱟᱵᱚᱛ ᱨᱮ ᱛᱮᱦᱮᱧ ᱱᱩᱠᱩ ᱥᱟᱱᱟᱢ ᱠᱚ ᱡᱟᱨᱣᱟ ᱠᱟᱛᱮ ᱱᱚᱣᱟ ᱠᱚᱫᱚ ᱠᱚ ᱞᱟᱹᱭ ᱦᱟᱯᱟᱴᱤᱧ ᱡᱚᱝ ᱠᱟᱱᱟ᱾ ᱵᱟᱠᱷᱟᱱ ᱚᱠᱟ ᱞᱮᱠᱟᱛᱮ ᱱᱩᱠᱩᱣᱟᱜ ᱥᱟᱹᱨᱤᱭᱟᱜ ᱥᱮ ᱟᱹᱜᱤᱞ ᱥᱤᱨᱡᱚᱱ ᱠᱷᱚᱱᱟᱜ ᱨᱟᱹᱠᱷᱤ ᱡᱚᱜᱟᱣ ᱨᱮᱭᱟᱜ ᱠᱚ ᱠᱩᱨᱩᱢᱩᱴᱩᱭᱮᱫᱟ᱾ ᱟᱫᱚ ᱛᱮᱦᱮᱧ ᱱᱚᱰᱮ ᱢᱤᱢᱤᱫ ᱦᱩᱫᱤᱥᱤᱭᱟᱹ ᱠᱚ ᱢᱮᱱᱟᱜ ᱠᱚᱣᱟ, ᱜᱟᱹᱠᱷᱩᱲᱤᱭᱟᱹ ᱠᱚ ᱦᱮᱱᱟᱜ ᱠᱚᱣᱟ, ᱱᱩᱠᱩ ᱠᱚᱣᱟᱜ ᱫᱟᱢᱟᱱᱟᱜ ᱠᱟᱛᱷᱟ ᱠᱚᱧ ᱟᱸᱡᱚᱢ ᱯᱩᱥᱴᱟᱹᱣ ᱦᱚᱪᱚ ᱯᱮᱭᱟ᱾ ᱟᱨ ᱱᱚᱣᱟ ᱫᱚ ᱥᱟᱱᱛᱤᱯᱩᱨ ᱡᱤᱭᱟᱹᱱᱯᱩᱨ ᱰᱟᱦᱟᱨ ᱴᱚᱞᱟ ᱟᱛᱳ ᱨᱮᱱ ᱦᱚᱲ ᱡᱟᱦᱮᱨ ᱛᱷᱟᱱ ᱨᱮ ᱛᱮᱦᱮᱧ, ᱥᱮ ᱢᱮᱛᱟᱜ ᱢᱮ, ᱡᱟᱦᱮᱨ ᱜᱟᱲ ᱠᱚ ᱡᱟᱨᱣᱟ ᱟᱠᱟᱱᱟ᱾ ᱟᱨ ᱱᱚᱰᱮ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱵᱩᱨᱩ ᱛᱟᱭᱚᱢ ᱟᱠᱚᱣᱟᱜ ᱜᱟᱯᱟᱞᱢᱟᱨᱟᱣ ᱠᱚ ᱫᱚᱦᱚ ᱟᱠᱟᱫᱟ᱾ ᱢᱮᱱᱠᱷᱟᱱ ᱱᱚᱣᱟ ᱜᱟᱯᱟᱞᱢᱟᱨᱟᱣ ᱨᱮᱭᱟᱜ ᱪᱮᱫ ᱞᱮᱠᱟ ᱠᱚ ᱜᱟᱯᱟᱞᱢᱟᱨᱟᱣ ᱮᱱᱟ, ᱥᱮ ᱪᱮᱫ ᱞᱮᱠᱟ ᱠᱚ ᱞᱟᱹᱭ ᱦᱟᱯᱟᱴᱤᱧ ᱮᱱᱟ, ᱥᱮ ᱫᱤᱥᱚᱢ ᱦᱚᱲ ᱴᱷᱮᱱ ᱪᱮᱫ ᱞᱮᱠᱟᱱᱟᱜ ᱠᱟᱛᱷᱟ ᱠᱚ ᱨᱚᱲ ᱥᱚᱫᱚᱨ ᱮᱫᱟ, ᱱᱚᱣᱟ ᱠᱟᱛᱷᱟᱧ ᱟᱸᱡᱚᱢ ᱯᱩᱥᱴᱟᱹᱣ ᱦᱚᱪᱚ ᱯᱮᱭᱟ᱾ ᱟᱨ ᱱᱚᱰᱮᱱᱟᱜ ᱥᱟᱱᱟᱢᱟᱜ ᱪᱮᱫ ᱠᱚᱠᱚ ᱪᱮᱠᱟᱣ ᱠᱟᱜᱼᱟ, ᱪᱮᱫ ᱞᱮᱠᱟ ᱠᱚ ᱵᱚᱸᱜᱟ ᱵᱩᱨᱩ ᱠᱟᱜᱼᱟ, ᱱᱚᱣᱟ ᱠᱚᱦᱚᱸᱧ ᱧᱮᱞ ᱯᱩᱥᱴᱟᱹᱣ ᱦᱚᱪᱚ ᱯᱮ ᱠᱟᱱᱟ᱾ ᱥᱟᱱᱟᱢ ᱠᱚ ᱫᱚᱨᱥᱚᱠ ᱠᱚ ᱵᱷᱟᱜᱮ ᱞᱮᱠᱟᱛᱮ ᱟᱸᱡᱚᱢ ᱯᱩᱥᱴᱟᱹᱣ ᱛᱟᱵᱚᱱ ᱯᱮ ᱱᱩᱠᱩᱣᱟᱜ ᱢᱤᱫ ᱵᱟᱨ ᱪᱤᱱᱛᱟᱹ ᱪᱚᱨᱪᱟ, ᱜᱩᱱᱟᱹᱱ ᱵᱷᱟᱹᱵᱤ ᱛᱮᱭᱟᱜ ᱠᱟᱛᱷᱟ ᱠᱚᱦᱚᱸ᱾ जो हमारा ये यहाँ पे दिखाई दे रहा है, जो पहला है मंझी थान, उसका बाद जाहेर थान और उसका बाद कुडम थान, नायके थान, यही हम प्राकृतिक पूजों के हिसाब से हम यही सदियों से मानते आ रहे हैं। जैसे कि हम लोग हिंदू में भी नहीं है, क्रिश्चियन में भी नहीं है और बुद्धिस्ट में भी नहीं है, जैन पारसी में भी नहीं है। हम लोग प्राकृतिक धर्म है, प्राकृतिक मानते हैं। हम लोग सरना धर्म मानते हैं। जैसे कि हम लोग जाहेर थान, मंझे थान, जो हमारा जो भगवान है, मारांग बुरु, जाहेर आयो, मोड़े को, तुरुई को, इन्हें है। और जो हिंदू का जो अलग है उनका रीति रिवाज, जो हम लोग अलग से, हमारा जो सरना धर्म अलग से है। जैसे कि मारांग बुरु हम मानते हैं, जाहेर आयो, मंझी, मोड़े को, तुरुई को, इन लोग मानते हैं हम लोग।